ᱚᱱᱚᱬᱦᱮ ᱵᱷᱚᱜᱽᱱᱟᱰᱤᱦᱤ ᱨᱮᱱᱟᱜ ᱥᱮᱸᱜᱮᱞ᱾ ᱚᱱᱚᱞᱤᱭᱟᱹ ᱢᱚᱞᱤᱱᱫᱚ ᱦᱟᱸᱥᱫᱟ᱾ 30ᱟ ᱡᱩᱱ ᱫᱤᱥᱟᱹᱭᱟᱵᱚᱱ ᱥᱟᱱᱛᱟᱞ ᱯᱚᱨᱜᱚᱱᱟ ᱴᱚᱴᱷᱟ ᱵᱷᱚᱜᱽᱱᱟᱰᱤᱦᱤ ᱡᱩᱨᱤ ᱥᱟᱨᱡᱚᱢ ᱵᱩᱴᱟᱹ ᱜᱟᱡᱟᱲ ᱵᱤᱨ ᱯᱷᱩᱨᱜᱟᱹᱞ ᱠᱩᱦᱩ ᱵᱤᱨ ᱵᱟᱭᱟᱨ ᱥᱤᱫᱩ ᱠᱟᱹᱱᱩ ᱥᱟᱨᱡᱚᱢ ᱜᱤᱨᱟᱹ ᱥᱟᱱᱛᱟᱞ ᱦᱩᱞ᱾ 30ᱟ ᱡᱩᱱ ᱢᱟᱱᱮ ᱟᱹᱰᱤ ᱯᱟᱹᱦᱤᱞ ᱦᱟᱱᱮ ᱵᱤᱨ ᱵᱩᱨᱩ ᱢᱟᱜ ᱥᱟᱦᱟ ᱠᱟᱛᱮ, ᱠᱩᱞ ᱵᱟᱱᱟ ᱥᱟᱶ ᱛᱟᱯᱟᱢ ᱠᱟᱛᱮ, ᱵᱮᱱᱟᱣ ᱦᱟᱥᱟ ᱨᱮ, ᱟᱨᱡᱟᱣ ᱯᱷᱚᱥᱚᱞ ᱨᱮ, ᱞᱚᱪᱟ, ᱠᱷᱟᱢᱪᱟᱣ, ᱨᱟᱵᱚᱲ, ᱥᱤᱵᱚᱲ, ᱠᱷᱟᱹᱞᱤ ᱜᱮ ᱱᱤᱫᱷᱟᱹᱱ ᱥᱟᱱᱛᱟᱲ ᱧᱟᱢ ᱠᱟᱛᱮᱫ ᱱᱟᱦᱟᱪᱟᱨ᱾ 30ᱟ ᱡᱩᱱ ᱢᱟᱱᱮ ᱚᱛᱟᱦᱩᱞᱤ ᱜᱷᱟᱱᱮ ᱜᱷᱟᱱᱮ ᱡᱷᱟᱞᱠᱟ ᱦᱚᱭ ᱨᱮ, ᱨᱤᱢᱤᱞ ᱨᱮ, ᱱᱤᱪᱷᱚᱨᱟ ᱛᱤᱨᱞᱟᱹ ᱦᱚᱯᱚᱱᱟᱜ ᱵᱮᱨᱮᱞ ᱦᱚᱲᱢᱚ ᱨᱮ, ᱞᱟᱞᱦᱟᱣ, ᱞᱟᱞᱚᱪᱤᱭᱟᱹ ᱠᱷᱟᱢᱪᱟᱣ, ᱥᱚᱨᱚᱢ ᱫᱷᱚᱨᱚᱢ ᱪᱷᱤᱢ ᱪᱷᱟᱹᱛᱩᱨ ᱱᱟᱥᱟᱣ, ᱥᱟᱱᱛᱟᱲ ᱵᱤᱨᱟᱹᱫᱟᱹᱞᱤᱭᱟᱜ ᱢᱟᱭᱟᱝ ᱦᱮᱰᱮᱡᱚᱜ, ᱥᱤᱨ ᱥᱤᱨ ᱛᱮ ᱢᱟᱭᱟᱝ ᱵᱷᱩᱞᱠᱟᱹᱜ ᱦᱮᱰᱮᱡᱚᱜ, ᱦᱚᱲᱢᱚ ᱦᱟᱨᱛᱟ ᱥᱤᱨ ᱥᱤᱨᱟᱹ, ᱨᱟᱹᱜᱤ ᱰᱟᱴᱟ ᱨᱟᱴ ᱨᱟᱴᱟ, ᱠᱟᱹᱯᱤ, ᱛᱟᱲᱩᱣᱟᱨᱤ, ᱠᱷᱮᱪᱟ, ᱟᱹᱯᱷᱟᱹᱲᱤ, ᱡᱷᱟᱞ ᱡᱷᱟᱞᱟ᱾ 30ᱟ ᱡᱩᱱ ᱢᱟᱱᱮ ᱦᱟᱱ ᱦᱟᱱ, ᱵᱷᱟᱱ ᱵᱷᱟᱱ, ᱩᱯᱤ ᱞᱮᱠᱟ ᱛᱮᱨᱟᱝ ᱴᱩᱴᱤ ᱥᱟᱨ, ᱯᱟᱹᱨᱥᱤ, ᱫᱷᱚᱨᱚᱢ, ᱞᱟᱠᱪᱟᱨ, ᱱᱮᱢᱟᱪᱟᱨ ᱵᱟᱧᱪᱟᱜ ᱫᱚᱜᱚᱜ ᱨᱮᱱᱟᱜ ᱞᱟᱹᱲᱦᱟᱹᱭ ᱦᱩᱞᱥᱟᱹᱭ᱾ 30ᱟ ᱡᱩᱱ ᱢᱟᱱᱮ ᱚᱱᱮ ᱚᱠᱛᱚ ᱦᱟᱱᱮ 1855 ᱥᱟᱞ 30ᱟ ᱡᱩᱱ, ᱠᱟᱹᱯᱤ, ᱵᱷᱟᱹᱞᱩᱣᱟᱹ, ᱥᱟᱨ, ᱵᱷᱟᱱ ᱵᱷᱟᱱ, ᱵᱷᱚᱜᱽᱱᱟᱰᱤᱦᱤ ᱥᱟᱨᱡᱚᱢ ᱜᱟᱡᱟᱲ ᱵᱤᱨ, ᱥᱟᱭ ᱥᱟᱭ ᱥᱟᱱᱛᱟᱲ ᱵᱟᱭᱟᱨ ᱵᱤᱨ, ᱡᱩᱨᱤ ᱥᱟᱨᱡᱚᱢ ᱵᱩᱴᱟᱹᱨᱮ ᱢᱟᱭᱟᱝ ᱴᱤᱠᱟᱹᱜ ᱠᱤᱨᱤᱭᱟᱹ᱾ ᱜᱷᱟᱸᱡᱮᱲ ᱠᱚ ᱞᱟᱜᱟᱫ ᱥᱩᱫᱽᱠᱷᱳᱨ ᱢᱚᱦᱟᱡᱚᱱ, ᱥᱟᱱᱟᱢ ᱞᱟᱞᱚᱪᱤᱭᱟᱹ ᱦᱤᱥᱟᱹᱞᱤᱭᱟᱹ᱾ ᱦᱩᱞ ᱦᱩᱞ ᱜᱟᱨᱡᱟᱣ ᱢᱟᱱᱛᱟᱨ, ᱫᱩᱞ ᱫᱩᱞ ᱥᱟᱰᱮ ᱦᱩᱞᱥᱟᱹᱭ ᱥᱚᱱᱛᱚᱨ᱾ ᱥᱟᱨᱡᱚᱢ ᱜᱤᱨᱟᱹ ᱦᱩᱞ ᱥᱮᱸᱜᱮᱞ, ᱫᱟᱹᱣ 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 ᱦᱩᱞ ᱥᱮᱸᱜᱮᱞ᱾